ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞᱮᱫ ᱠᱟᱱᱟ ᱯᱨᱚᱫᱤᱯ ᱥᱚᱨᱮᱱ ᱵᱞᱚᱜ᱾ ᱟᱵᱚ ᱥᱟᱱᱟᱢ ᱠᱚᱵᱚᱱ ᱵᱟᱲᱟᱭ ᱜᱮᱭᱟ, ᱱᱚᱣᱟ ᱡᱷᱟᱲᱠᱷᱚᱸᱰ ᱫᱤᱥᱚᱢ ᱨᱮ ᱵᱟᱨ ᱪᱚᱨᱚᱱ ᱨᱮ ᱢᱚᱛᱫᱟᱱ ᱦᱩᱭᱩᱜ ᱞᱟᱹᱜᱤᱫᱚᱜ ᱠᱟᱱᱟ᱾ ᱟᱨ ᱰᱮᱴ ᱫᱚ ᱠᱟᱱᱟ 13 ᱱᱚᱵᱷᱮᱢᱵᱚᱨ ᱟᱨ 20 ᱱᱚᱵᱷᱮᱢᱵᱚᱨ, 23 ᱛᱟᱹᱨᱤᱠᱷ ᱫᱚ ᱠᱟᱱᱟ ᱵᱷᱳᱴ ᱞᱮᱠᱷᱟ᱾ ᱛᱚ ᱵᱚᱭᱦᱟ ᱠᱚ, ᱱᱚᱣᱟ ᱥᱚᱨᱠᱟᱨ ᱪᱩᱱᱟᱹᱣ ᱞᱟᱦᱟᱨᱮ ᱠᱟᱛᱷᱟ ᱟᱵᱚ ᱫᱤᱢᱟᱜᱽ ᱨᱮ ᱨᱮᱵᱮᱫ ᱫᱚᱦᱚ ᱡᱟᱹᱨᱩᱲ᱾ ᱱᱚᱣᱟ ᱠᱟᱹᱴᱩᱵ ᱨᱮ ᱟᱹᱰᱤ ᱯᱟᱣᱟᱨ ᱢᱮᱱᱟᱜᱼᱟ᱾ ᱱᱚᱣᱟ ᱢᱚᱛᱫᱟᱱ ᱢᱟᱦᱟᱯᱚᱨᱵᱽ ᱟᱵᱚ ᱞᱟᱹᱜᱤᱫ ᱱᱚᱣᱟ ᱠᱟᱹᱴᱩᱵ ᱤᱥᱛᱮᱢᱟᱞ ᱠᱟᱛᱮ ᱟᱵᱚ ᱥᱚᱨᱠᱟᱨ ᱵᱚᱱ ᱡᱤᱛᱟᱹᱣ ᱫᱟᱲᱮᱭᱟᱜᱼᱟ᱾ ᱠᱤᱨᱤᱧ ᱢᱟᱲᱟᱝ ᱨᱮ ᱟᱵᱚ ᱚᱱᱟ ᱵᱚᱱ ᱧᱮᱞ ᱮᱫᱟ, ᱱᱚᱣᱟ ᱨᱮ ᱡᱟᱦᱟᱱᱟᱜ ᱢᱤᱞᱟᱣᱟᱴ ᱛᱚ ᱵᱟᱹᱱᱩᱜᱼᱟ᱾ ᱡᱟᱦᱟᱸᱴᱟᱜ ᱜᱮᱵᱚᱱ ᱠᱤᱨᱤᱧ ᱮᱫᱟ, ᱚᱱᱟ ᱞᱟᱦᱟ ᱨᱮᱵᱚᱱ ᱦᱩᱫᱤᱥᱚᱜ ᱠᱟᱱᱟ, ᱜᱩᱱᱟᱹᱱᱚᱜ ᱠᱟᱱᱟ ᱵᱚᱱ, ᱱᱚᱣᱟ ᱪᱮᱫ ᱞᱮᱠᱟᱱ ᱯᱨᱚᱰᱟᱠᱴ ᱠᱟᱱᱟ, ᱪᱮᱫ ᱞᱮᱠᱟᱱ ᱪᱤᱡᱽ ᱠᱟᱱᱟ, ᱱᱚᱣᱟ ᱟᱯᱱᱟᱨ ᱩᱯᱭᱳᱜᱽ ᱞᱟᱹᱜᱤᱫ ᱵᱷᱟᱜᱮᱭᱟ ᱥᱮ ᱵᱟᱝ? ᱦᱟᱺᱰᱤ ᱵᱚᱱ ᱧᱩᱭᱮᱫ ᱠᱟᱱᱟ, ᱦᱟᱺᱰᱤ ᱧᱩ ᱞᱟᱦᱟ ᱨᱮᱵᱚᱱ ᱪᱟᱠᱷᱟᱭᱮᱫᱟ, ᱱᱚᱣᱟ ᱦᱟᱺᱰᱤ ᱥᱤᱵᱤᱞᱟ ᱥᱮ ᱵᱟᱝ ᱥᱤᱵᱤᱞᱟ᱾ ᱱᱮᱰᱮ ᱦᱟᱹᱵᱤᱡ ᱚᱱᱟ ᱵᱚᱱ ᱱᱚᱝᱠᱟ ᱵᱚᱱ ᱢᱮᱱᱟ ᱡᱮ ᱱᱚᱣᱟ ᱦᱟᱺᱰᱤ ᱨᱮ ᱫᱟᱜ ᱛᱚ ᱵᱟᱝ ᱢᱤᱞᱟᱹᱣ᱾ ᱛᱚ ᱴᱷᱤᱠ ᱜᱮᱭᱟ, ᱢᱤᱞᱟᱹᱣ ᱟᱠᱟᱱ ᱜᱮᱭᱟ᱾ ᱯᱷᱤᱨ ᱱᱩᱱᱟᱹᱜ ᱦᱟᱹᱵᱤᱡ ᱟᱨᱦᱚᱸ ᱵᱚᱱ, ᱮᱸᱰᱮ ᱦᱚᱸ ᱵᱟᱵᱚᱱ ᱛᱤᱸᱜᱩᱜ ᱠᱟᱱᱟ, ᱚᱸᱰᱮ ᱦᱚᱸ ᱵᱟᱵᱚᱱ, ᱤᱱᱟᱹ ᱦᱟᱹᱵᱤᱡ ᱥᱤᱢᱤᱛ ᱵᱟᱹᱱᱩᱜ ᱵᱚᱱᱟ᱾ ᱛᱚᱣᱟ ᱡᱩᱫᱤ ᱵᱚᱱ ᱠᱤᱨᱤᱧ ᱮᱫᱟ, ᱛᱚᱣᱟ ᱨᱮᱦᱚᱸ ᱵᱚᱱ ᱦᱩᱫᱤᱥᱚᱜ ᱠᱟᱱᱟ, ᱱᱚᱣᱟ ᱛᱚᱣᱟ ᱨᱮᱛᱚ ᱫᱟᱜ ᱵᱟᱝ ᱢᱤᱞᱟᱹᱣ ᱟᱠᱟᱱᱟ᱾ ᱡᱚᱛᱚᱣᱟᱜ ᱡᱟᱦᱟᱱᱟᱜ ᱵᱚᱱ ᱠᱤᱨᱤᱧ ᱮᱫᱟ, ᱚᱱᱟ ᱢᱟᱲᱟᱝ ᱨᱮ ᱟᱵᱚ ᱵᱚᱱ ᱦᱩᱫᱤᱥᱚᱜ ᱠᱟᱱᱟ, ᱱᱚᱣᱟ ᱨᱮᱫᱚ ᱠᱳᱭ ᱢᱤᱞᱟᱣᱟᱴ ᱵᱟᱹᱱᱩᱜᱼᱟ᱾ ᱛᱚ ᱚᱱᱠᱟ ᱜᱮ ᱪᱮᱫᱟᱜ ᱵᱟᱝ ᱱᱚᱣᱟ ᱵᱷᱳᱴ ᱫᱚ 5 ᱥᱟᱞ, ᱯᱨᱚᱛᱮᱠ 5 ᱥᱟᱞ ᱚᱱᱛᱚᱨᱟᱞ ᱨᱮ ᱦᱩᱭᱩᱜ ᱠᱟᱱᱟ᱾ ᱥᱤᱨᱯ ᱟᱵᱚ ᱫᱚ ᱚᱫᱷᱤᱠᱟᱨ ᱦᱚᱸ ᱢᱮᱱᱟᱜ ᱛᱟᱵᱚᱱᱟ, ᱥᱚᱨᱠᱟᱨ ᱪᱩᱱᱟᱹᱣ ᱞᱟᱹᱜᱤᱫ ᱢᱮᱱᱟᱜ ᱛᱟᱵᱚᱱᱟ᱾ ᱟᱨ ᱱᱚᱣᱟ ᱵᱷᱳᱴ ᱡᱩᱫᱤ ᱢᱚᱡᱽ ᱡᱟᱭᱜᱟ ᱨᱮᱵᱚᱱ ᱜᱤᱰᱤ ᱞᱮᱠᱷᱟᱱ, ᱟᱵᱚᱨᱮᱱ ᱥᱚᱨᱠᱟᱨ ᱢᱚᱡᱽ ᱵᱚᱱ ᱡᱤᱛᱟᱹᱣ ᱞᱮᱠᱷᱟᱱ, ᱪᱮᱫ ᱟᱵᱚ ᱴᱷᱮᱱ ᱪᱩᱱᱟᱣ ᱯᱨᱚᱪᱟᱨ ᱞᱟᱹᱜᱤᱫ ᱠᱚ ᱦᱤᱡᱩᱜ ᱠᱟᱱᱟ, ᱩᱱᱠᱩ ᱡᱟᱦᱟᱸ ᱛᱤᱥ ᱵᱚᱱ ᱠᱩᱞᱤ ᱟᱠᱟᱫ ᱠᱚᱣᱟ, ᱟᱢ ᱤᱧ ᱞᱟᱹᱜᱤᱫ ᱪᱮᱫ ᱮᱢ ᱪᱤᱠᱟᱹᱭᱟ? ᱨᱩᱣᱟᱹ ᱦᱟᱹᱥᱩ ᱨᱮ ᱞᱟᱹᱜᱤᱫ ᱟᱞᱮ ᱢᱟᱱᱣᱟ ᱠᱚ ᱞᱟᱹᱜᱤᱫ ᱪᱮᱫ ᱮᱢ ᱪᱤᱠᱟᱹᱭᱟ? ᱜᱤᱫᱽᱨᱟᱹ ᱠᱚ ᱚᱞᱚᱜ ᱯᱟᱲᱦᱟᱜ ᱞᱟᱹᱜᱤᱫ ᱪᱮᱫ ᱮᱢ ᱪᱤᱠᱟᱹᱭᱟ? ᱱᱚᱣᱟ ᱵᱚᱱ ᱠᱩᱞᱤᱭᱮᱫ ᱠᱚᱣᱟ? ᱵᱟᱝ, ᱠᱷᱟᱹᱞᱤ ᱩᱱᱠᱩᱣᱟᱜ ᱠᱟᱛᱷᱟ ᱵᱚᱱ ᱟᱸᱡᱚᱢᱮᱫ ᱛᱟᱠᱚᱣᱟ ᱟᱨ ᱵᱚᱱ ᱯᱚᱭᱥᱟ ᱠᱚ ᱮᱢᱟ ᱦᱚᱴᱚ ᱵᱚᱱ ᱠᱟᱱᱟ ᱛᱚ ᱟᱨ ᱵᱚᱱ ᱪᱟᱞᱟᱜ ᱠᱟᱱᱟ᱾ ᱢᱤᱫᱴᱮᱱ ᱵᱩᱲᱦᱟ ᱵᱩᱡᱩᱨᱜ ᱴᱷᱮᱱ ᱢᱤᱫᱴᱟᱝ ᱦᱮᱡ ᱮᱱᱟᱭ ᱟᱨᱮ ᱢᱮᱱ ᱠᱮᱫᱟ, "ᱵᱟᱵᱟᱡᱤ, ᱱᱤᱭᱟᱹ ᱫᱚᱢ ᱤᱧ ᱵᱷᱳᱴᱟᱹᱧ ᱢᱮ, ᱤᱧ ᱟᱢ ᱞᱟᱹᱜᱤᱫ ᱤᱧ ᱠᱟᱹᱢᱤᱭᱟ, ᱤᱧ ᱟᱢ ᱵᱷᱳᱴᱟᱹᱧ ᱢᱮ ᱟᱹᱰᱤ ᱡᱟᱹᱨᱩᱲ ᱛᱮ᱾" ᱩᱱᱤᱭ ᱢᱮᱛᱟᱭ ᱠᱟᱱᱟ, "ᱟᱨ ᱱᱚᱜᱼᱚᱭ 1000 ᱴᱟᱠᱟᱧ ᱮᱢᱟᱢ ᱠᱟᱱᱟ, ᱟᱨ ᱡᱟᱹᱨᱩᱲ ᱛᱮᱢ ᱵᱷᱳᱴ ᱟᱹᱧᱟᱹ᱾ ᱢᱮᱛᱟᱭ ᱠᱟᱱᱟᱭ, ᱵᱮᱴᱟ, ᱫᱩ ᱢᱤᱫᱴᱮᱱ ᱜᱟᱫᱷᱟ ᱠᱤᱨᱤᱧ ᱟᱹᱜᱩᱣᱟᱹᱧ ᱢᱮ, ᱤᱧ ᱫᱚ ᱯᱚᱭᱥᱟ ᱫᱚ ᱵᱟᱹᱧ ᱦᱟᱛᱟᱣ ᱛᱟᱢᱟ, ᱜᱟᱫᱷᱟ ᱠᱤᱨᱤᱧ ᱟᱹᱜᱩᱣᱟᱹᱧ ᱢᱮ᱾ ᱫᱟᱬᱟ ᱫᱟᱬᱟ ᱠᱮᱫᱟᱭ, ᱜᱚᱴᱟᱭ ᱫᱟᱬᱟ ᱠᱮᱫᱟ, ᱢᱮᱱᱠᱷᱟᱱ 20,000 ᱠᱷᱚᱱ ᱠᱚᱢ ᱫᱟᱢ ᱨᱮᱱ ᱜᱟᱫᱷᱟ ᱫᱚ ᱵᱟᱭ ᱧᱟᱢ ᱞᱮᱫ ᱠᱚᱣᱟ᱾ ᱟᱫᱚ ᱟᱨᱦᱚᱸᱭ ᱦᱮᱡ ᱮᱱᱟ ᱟᱨᱮ ᱢᱮᱛᱟᱭ ᱠᱟᱱᱟ, ᱵᱟᱵᱟᱡᱤ, 20,000 ᱠᱷᱚᱱ ᱠᱚᱢ ᱵᱟᱞᱟ ᱨᱮᱱ ᱫᱚ ᱵᱟᱹᱱᱩᱜ ᱠᱚᱣᱟ, ᱚᱱᱟ ᱤᱭᱟᱹᱛᱮ ᱱᱮ 1,000 ᱜᱮ ᱟᱛᱟᱝ ᱢᱮ᱾ ᱟᱫᱚᱭ ᱢᱮᱱ ᱠᱮᱫᱟ, ᱵᱟᱹᱵᱩ, ᱟᱞᱚᱢ ᱞᱟᱡᱟᱣᱤᱧᱟ, ᱤᱧ ᱫᱚ ᱮᱱᱛᱮ ᱜᱟᱫᱷᱟ ᱠᱷᱚᱡ ᱦᱚᱸ ᱤᱥᱠᱟ ᱢᱚᱛᱞᱚᱵ ᱠᱚᱢ ᱜᱤᱧ ᱫᱟᱢ ᱞᱮᱱᱟ᱾ ᱛᱚ ᱵᱚᱭᱦᱟ ᱠᱚ, 1,000 ᱛᱮᱵᱚᱱ ᱟᱹᱠᱷᱨᱤᱧᱚᱜ ᱠᱟᱱᱟ᱾ ᱵᱩᱡᱷᱟᱹᱣ ᱢᱮ, ᱩᱱᱤ ᱜᱟᱫᱷᱟ ᱠᱷᱚᱡ ᱦᱚᱸ ᱠᱚᱢ ᱜᱮᱢ ᱫᱟᱢᱟ, ᱚᱱᱟ ᱦᱚᱸ 5 ᱥᱟᱞ ᱞᱟᱹᱜᱤᱫ᱾ ᱛᱚ ᱚᱱᱠᱟᱱ ᱥᱚᱨᱠᱟᱨ ᱵᱚᱱ ᱪᱩᱱᱟᱹᱣ ᱠᱚᱣᱟ ᱡᱮ ᱟᱢᱨᱮᱱ ᱜᱤᱫᱽᱨᱟᱹ ᱞᱟᱹᱜᱤᱫ ᱥᱤᱪᱪᱷᱟ ᱵᱮᱵᱚᱥᱛᱷᱟᱭ ᱴᱷᱤᱠ ᱫᱩᱨᱩᱥᱛ ᱟᱨ ᱡᱚᱛᱚ ᱞᱮᱠᱟᱛᱮ ᱟᱵᱚᱣᱟᱜ ᱟᱣᱟᱡᱽ ᱡᱮᱢᱚᱱ ᱵᱤᱫᱷᱟᱱ ᱥᱚᱵᱷᱟ ᱨᱮᱱᱟᱜ ᱯᱚᱴᱚᱞ ᱨᱮ ᱫᱚᱦᱚᱭ᱾ ᱡᱩᱫᱤ ᱟᱵᱚᱣᱟᱜ ᱨᱮᱸᱜᱮᱡ ᱱᱟᱪᱟᱨ, ᱟᱵᱚᱣᱟᱜ ᱞᱟᱹᱭ ᱞᱟᱠᱪᱟᱨ, ᱟᱵᱚᱣᱟᱜ ᱮᱱᱮᱡ ᱥᱮᱨᱮᱧ, ᱟᱵᱚᱣᱟᱜ ᱥᱟᱝᱥᱠᱨᱤᱛᱤᱠ ᱯᱚᱨᱚᱢᱯᱚᱨᱟ, ᱚᱱᱟ ᱠᱚ ᱵᱟᱭ ᱵᱟᱲᱟᱭᱟ, ᱛᱚ ᱟᱵᱚ ᱞᱟᱹᱜᱤᱫ ᱪᱮᱫ ᱮ ᱠᱟᱹᱢᱤᱭᱟ? ᱚᱱᱟ ᱤᱭᱟᱹᱛᱮ ᱫᱩᱞᱟᱹᱲᱤᱭᱟᱹ ᱜᱚᱜᱚ ᱟᱨ ᱵᱟᱵᱟ ᱠᱚ ᱛᱤᱧ, ᱟᱯᱮ ᱥᱟᱱᱟᱢ ᱠᱚ ᱱᱚᱣᱟ ᱵᱷᱳᱴ ᱟᱹᱰᱤ ᱠᱤᱢᱛᱤ ᱵᱷᱳᱴ ᱠᱟᱱ ᱛᱟᱵᱚᱱᱟ᱾ ᱥᱟᱹᱦᱤ ᱡᱟᱭᱜᱟ ᱨᱮᱵᱚᱱ ᱵᱷᱳᱴ ᱢᱟ ᱟᱨ ᱥᱟᱹᱦᱤ ᱱᱮᱛᱟ ᱵᱚᱱ ᱪᱩᱱᱟᱹᱣ ᱠᱚᱢᱟ᱾ ᱪᱮᱫ ᱞᱮᱠᱟ ᱵᱚᱱ ᱥᱟᱥᱟᱝ ᱯᱮᱸᱭᱟᱡᱽ ᱡᱚᱛᱚᱣᱟᱜ ᱵᱚᱱ ᱵᱟᱪᱷᱟᱣ ᱵᱟᱪᱷᱟᱣ ᱠᱟᱛᱮ ᱵᱚᱱ ᱠᱤᱨᱤᱧ ᱮᱫᱟ, ᱱᱮᱛᱟ ᱦᱚᱸ ᱚᱱᱠᱟ ᱜᱮᱵᱚᱱ ᱵᱟᱪᱷᱟᱣ ᱵᱟᱪᱷᱟᱣ ᱠᱟᱛᱮ ᱵᱚᱱ ᱪᱩᱱᱟᱹᱣ ᱠᱚᱢᱟ᱾ ᱛᱚᱵᱮ ᱟᱹᱱᱤᱡ ᱜᱮ ᱟᱵᱚᱣᱟᱜ ᱡᱷᱟᱲᱠᱷᱚᱸᱰ ᱫᱤᱥᱚᱢ, ᱟᱵᱚᱣᱟᱜ ᱚᱲᱟᱜ, ᱟᱵᱚᱣᱟᱜ ᱯᱚᱨᱤᱵᱟᱨ ᱡᱚᱛᱚᱣᱟᱜ ᱵᱚᱫᱚᱞᱚᱜ ᱛᱟᱵᱚᱱᱟ, ᱭᱟᱱᱤ ᱠᱤ ᱰᱮᱵᱷᱞᱚᱯᱚᱜ ᱛᱟᱵᱚᱱᱟ᱾ ᱦᱮᱸ ᱥᱮ ᱵᱟᱝ ᱢᱟᱭᱠᱮᱞ ᱵᱟᱹᱵᱩ? ᱚᱱᱠᱟᱱ ᱪᱮᱫ ᱞᱮᱠᱟᱱ ᱪᱮᱫ ᱱᱮᱛᱟ ᱵᱚᱱ ᱪᱩᱱᱟᱹᱣ ᱠᱚᱣᱟ? ᱢᱚᱡᱽ ᱱᱮᱛᱟ, ᱦᱮᱸ ᱥᱮ ᱵᱟᱝ? ᱢᱟᱥᱮ ᱞᱟᱹᱭ ᱠᱚᱢ, ᱢᱚᱡᱽ ᱱᱮᱛᱟ ᱵᱚᱱ ᱪᱩᱱᱟᱹᱣ ᱠᱚᱣᱟ᱾ ᱢᱚᱡᱽ ᱱᱮᱛᱟ ᱵᱚᱱ ᱪᱩᱱᱟᱹᱣ ᱠᱚᱣᱟ᱾ ᱦᱮᱸ᱾ ᱵᱷᱟᱞᱮ ᱱᱩᱭ ᱜᱤᱫᱽᱨᱟᱹ ᱢᱟ ᱵᱷᱳᱴ ᱨᱮᱱᱟᱜ ᱩᱢᱮᱨ ᱵᱟᱝ ᱛᱤᱭᱟᱹᱜ ᱠᱟᱱ ᱛᱟᱭᱟ, ᱢᱮᱱᱠᱷᱟᱱ ᱱᱩᱭ ᱦᱚᱸ ᱥᱟᱯᱳᱨᱴ ᱠᱮᱫᱟ᱾ ᱵᱟᱹᱵᱩ, ᱥᱚᱨᱠᱟᱨᱤ ᱥᱠᱩᱞ ᱱᱮᱛᱟᱢ ᱵᱟᱲᱟᱭ ᱜᱮᱭᱟ, ᱪᱮᱫ ᱢᱟᱦᱟᱥᱚᱭᱟᱜ ᱪᱚᱞᱚᱱᱮᱢ ᱵᱟᱲᱟᱭ ᱜᱮᱛᱟ ᱠᱚᱣᱟ ᱛᱚ? ᱦᱮᱸ᱾ ᱠᱷᱟᱹᱞᱤ ᱠᱚ ᱜᱤᱛᱤᱡ ᱠᱚᱜ ᱠᱟᱱᱟ ᱛᱚ? ᱦᱮᱸ᱾ ᱯᱟᱲᱦᱟᱜ ᱯᱮᱭᱟ ᱠᱚ, ᱵᱟᱠᱚ ᱯᱟᱲᱦᱟᱜ ᱯᱮᱭᱟ? ᱵᱟᱝ᱾ ᱥᱟᱹᱨᱤ ᱠᱟᱛᱷᱟ ᱠᱟᱱᱟ ᱵᱚᱭᱦᱟ, ᱟᱹᱰᱤ ᱵᱷᱟᱵᱽᱱᱟ ᱨᱮᱱᱟᱜ ᱠᱟᱛᱷᱟ᱾ ᱚᱱᱟ ᱤᱭᱟᱹᱛᱮ ᱡᱚᱛᱚᱣᱟᱜ ᱫᱩᱨᱩᱥᱛ ᱞᱟᱹᱜᱤᱫ ᱛᱮ ᱵᱷᱟᱜᱮ ᱱᱮᱛᱟ ᱠᱚᱵᱚᱱ ᱪᱩᱱᱟᱹᱣ ᱠᱚᱢᱟ ᱟᱨ ᱛᱚᱵᱮ ᱟᱹᱱᱤᱡ ᱜᱮ ᱟᱵᱚᱣᱟᱜ ᱥᱟᱱᱛᱟᱞ ᱯᱟᱨᱜᱟᱱᱟ ᱥᱮ ᱱᱚᱣᱟ ᱯᱩᱨᱟᱹ ᱡᱷᱟᱲᱠᱷᱚᱸᱰ ᱨᱟᱡᱽ ᱫᱚ ᱪᱤᱠᱟᱹᱜ ᱛᱟᱵᱚᱱᱟ? ᱰᱮᱵᱷᱞᱚᱯᱚᱜ ᱛᱟᱵᱚᱱᱟ᱾ ᱦᱮᱸ ᱥᱮ ᱵᱟᱝ? ᱦᱮᱸ᱾ ᱴᱷᱤᱠ ᱜᱮᱭᱟ, ᱢᱟ ᱛᱚᱵᱮ ᱱᱚᱣᱟ ᱠᱟᱹᱴᱩᱵ ᱨᱮᱱᱟᱜ ᱯᱟᱣᱟᱨ ᱵᱚᱱ ᱩᱫᱩᱜ ᱢᱟ ᱮᱱ ᱦᱤᱞᱳᱜ, ᱟᱨ ᱵᱷᱟᱜᱮ ᱱᱮᱛᱟ ᱵᱚᱱ ᱪᱩᱱᱟᱹᱣ ᱠᱚᱢᱟ᱾ ᱡᱚᱦᱟᱨ᱾